ᱡᱮᱢᱚᱱ ᱮᱴᱟᱜ ᱮᱴᱟᱜ ᱵᱷᱤᱰᱤᱭᱳ ᱨᱮᱧ ᱞᱟᱹᱭ ᱟᱠᱟᱫᱼᱟ ᱡᱮ ᱮᱰᱩᱠᱮᱥᱚᱱ ᱫᱚ ᱟᱯᱮ ᱡᱟᱦᱟᱸ ᱥᱟᱱᱟᱢ ᱠᱚ ᱢᱮᱱᱟᱜ ᱯᱮᱭᱟ, ᱟᱯᱮᱭᱟᱜ ᱪᱟᱨᱚ ᱚᱨ ᱜᱮ ᱢᱮᱱᱟᱜᱼᱟ, ᱡᱟᱥᱴ ᱡᱟᱦᱟᱸ ᱨᱮ ᱢᱮᱱᱟᱜ ᱯᱮᱭᱟ ᱚᱸᱰᱮ ᱜᱮ ᱮᱰᱩᱠᱮᱥᱚᱱ ᱧᱟᱢᱚᱜ ᱠᱟᱱᱟ᱾ ᱡᱚᱛᱚ ᱮᱰᱩᱠᱮᱥᱚᱱ ᱡᱮ ᱵᱳᱭ ᱠᱷᱚᱱ ᱜᱮ ᱦᱟᱛᱟᱣ ᱦᱩᱭᱩᱜᱼᱟ, ᱠᱳᱱᱳ ᱱᱮᱥᱮᱥᱟᱨᱤ ᱵᱟᱝ ᱠᱟᱱᱟ᱾ ᱛᱚ ᱚᱱᱠᱟ ᱜᱮ ᱤᱧ ᱡᱚᱠᱷᱚᱱᱤᱧ ᱢᱚᱱᱮᱭᱮᱫ ᱛᱟᱦᱮᱱᱟ ᱡᱮ ᱡᱚᱠᱷᱚᱱ ᱤᱝᱞᱤᱥ ᱜᱮ ᱮᱴᱟᱜ ᱦᱚᱲᱤᱧ ᱯᱟᱲᱦᱟᱣᱮᱫ ᱠᱚᱣᱟ, ᱟᱨ ᱱᱚᱣᱟ ᱢᱟ ᱨᱮᱜᱩᱞᱟᱨ ᱡᱤᱱᱤᱥ ᱠᱟᱱᱟ, ᱫᱟᱠᱟᱧ ᱡᱚᱢᱫᱟ, ᱤᱭᱟᱹᱧ ᱡᱚᱢᱫᱟᱹᱧ, ᱛᱚ ᱱᱚᱣᱟ ᱥᱚᱢᱚᱭ ᱱᱚᱣᱟ ᱠᱚᱨᱮᱱᱟᱜ ᱡᱮ ᱤᱝᱞᱤᱥ ᱴᱟᱨᱢᱥ ᱞᱟᱹᱭ ᱜᱟᱱᱚᱜᱼᱟ, ᱚᱱᱟ ᱦᱚᱸ ᱤᱧᱟᱹᱜ ᱢᱚᱱᱮ ᱨᱮ ᱦᱮᱡ ᱮᱱᱟ᱾ ᱤᱱᱟᱹ ᱠᱷᱟᱹᱛᱤᱨ ᱡᱟᱦᱟᱸ ᱥᱚᱵᱽᱡᱤ ᱠᱚ, ᱡᱟᱦᱟᱸ ᱵᱷᱮᱡᱤᱴᱮᱵᱚᱞᱥ ᱠᱚ ᱫᱤᱱᱟᱹᱢ ᱫᱤᱱ ᱵᱚᱱ ᱵᱮᱵᱚᱦᱟᱨ ᱮᱫᱟ, ᱚᱱᱟ ᱠᱚ ᱢᱚᱴᱟᱢᱩᱴᱤ ᱟᱹᱜᱩ ᱠᱟᱛᱮ ᱛᱮᱦᱮᱧ ᱫᱚ ᱱᱚᱝᱠᱟ ᱫᱚᱠᱟᱱᱤᱧ ᱥᱟᱡᱟᱣ ᱠᱟᱜᱼᱟ᱾ ᱪᱚᱞᱚ, ᱚᱸᱰᱮ ᱠᱷᱚᱱ ᱜᱮ ᱟᱯᱮ ᱠᱚ ᱥᱟᱢᱟᱝ ᱨᱮ ᱵᱷᱮᱡᱤᱴᱮᱵᱚᱞᱥ ᱥᱮ ᱥᱚᱵᱽᱡᱤ ᱠᱚᱨᱮᱱᱟᱜ ᱢᱤᱫᱴᱟᱝ ᱢᱤᱫᱴᱟᱝ ᱤᱝᱞᱤᱥ ᱴᱟᱨᱢᱥ ᱠᱚᱧ ᱞᱟᱹᱭ ᱟᱸᱡᱚᱢ ᱟᱵᱚᱱᱟ᱾ ᱛᱚ ᱯᱳᱭᱞᱳ ᱨᱮᱜᱮ ᱦᱩᱭᱩᱜ ᱠᱟᱱᱟ ᱥᱟᱞᱟᱰ ᱯᱷᱮᱢᱤᱞᱤ᱾ ᱳᱠᱮ, ᱟᱹᱰᱤ ᱦᱚᱲ ᱱᱚᱣᱟ ᱫᱚ ᱥᱟᱞᱟᱰ ᱡᱚᱢ ᱠᱚ ᱠᱩᱥᱤᱭᱟᱜ ᱠᱟᱱᱟ᱾ ᱛᱚ ᱚᱱᱟ ᱥᱟᱞᱟᱰ ᱯᱷᱮᱢᱤᱞᱤ ᱨᱮ ᱟᱭ ᱦᱳᱯ ᱱᱚᱣᱟ ᱫᱚᱯᱮ ᱴᱷᱤᱠᱟᱹᱭ ᱜᱮᱭᱟ, ᱩᱨᱩᱢᱮᱜᱼᱟ ᱯᱮ᱾ ᱱᱚᱣᱟ ᱫᱚ ᱦᱩᱭᱩᱜ ᱠᱟᱱᱟ, ᱥᱚᱨᱤ, ᱠᱩᱠᱩᱢᱵᱟᱨ, not Q, not ᱮᱴᱟᱜ, ᱠᱩᱠᱩᱢᱵᱟᱨ, ᱥᱤᱢᱯᱞᱤ ᱠᱩᱠᱩᱢᱵᱟᱨ᱾ ᱳᱠᱮ, ᱥᱚᱥᱟ, this is cucumber. Next salad item ᱫᱚ ᱦᱩᱭᱩᱜ ᱠᱟᱱᱟ ᱱᱚᱣᱟ ᱜᱟᱡᱚᱨ᱾ ᱳᱠᱮ, ᱜᱟᱡᱚᱨ ᱫᱚ ᱪᱮᱫ ᱠᱚ ᱢᱮᱱᱫᱟ? ᱱᱚᱣᱟ ᱫᱚ ᱦᱩᱭᱩᱜ ᱠᱟᱱᱟ carrot, CARROT, carrot. Next salad item ᱨᱮᱫᱚ ᱛᱟᱦᱮᱱ ᱠᱟᱱᱟ ᱱᱚᱣᱟ᱾ ᱳᱠᱮ, ᱱᱚᱣᱟ ᱫᱚ ᱦᱩᱭᱩᱜ ᱠᱟᱱᱟ ᱵᱤᱴᱨᱩᱴ᱾ ᱳᱠᱮ, ᱵᱤᱴ ᱠᱚ ᱢᱮᱱᱟ᱾ ᱟᱹᱰᱤ ᱦᱚᱲ ᱜᱟᱹᱞᱛᱤ ᱠᱟᱛᱮ ᱠᱚ ᱢᱮᱱᱟ ᱡᱮ ᱵᱤᱴ ᱜᱟᱡᱚᱨ ᱞᱮ ᱡᱚᱢ ᱮᱫᱟ᱾ ᱵᱤᱴ ᱜᱟᱡᱚᱨ ᱫᱚ ᱦᱩᱭᱩᱜ ᱠᱟᱱᱟ ᱱᱚᱣᱟ ᱵᱟᱨᱭᱟ ᱡᱚᱠᱷᱚᱱ ᱢᱤᱫ ᱥᱟᱶᱛᱮ ᱵᱮᱵᱚᱦᱟᱨᱚᱜ ᱠᱟᱱᱟ, ᱩᱱ ᱫᱚ ᱵᱤᱴ ᱮᱱᱰ ᱜᱟᱡᱚᱨ᱾ ᱱᱚᱣᱟ ᱮᱠᱮᱞᱟ ᱫᱚ, ᱥᱤᱨᱯ ᱱᱚᱣᱟ ᱥᱩᱢᱩᱝ ᱫᱚ ᱵᱤᱴ ᱜᱟᱡᱚᱨ ᱫᱚ ᱵᱟᱝ ᱠᱟᱱᱟ, ᱱᱚᱣᱟ ᱫᱚ ᱵᱤᱴᱨᱩᱴ ᱠᱟᱱᱟ᱾ Okay, this is beetroot. ᱱᱚᱣᱟ ᱫᱚ ᱡᱟᱦᱟᱸᱭᱟᱜ ᱢᱟᱭᱟᱢ ᱠᱟᱹᱴᱤᱡ ᱠᱚᱢ ᱛᱟᱠᱚ, ᱩᱱᱠᱩ ᱦᱚᱸ ᱵᱮᱴᱟᱨᱟ, ᱥᱠᱤᱱ ᱜᱞᱳ ᱵᱷᱟᱜᱮ ᱦᱩᱭᱩᱜᱼᱟ ᱮᱱᱰ ᱰᱤᱴᱚᱠᱥ ᱞᱟᱹᱜᱤᱫ ᱦᱚᱸ ᱟᱹᱰᱤ ᱵᱷᱟᱜᱮ ᱠᱟᱹᱢᱤᱭᱟᱭ᱾ ᱛᱚ these are salad items. ᱱᱚᱣᱟ ᱥᱟᱶᱛᱮ ᱦᱚᱸ ᱟᱹᱰᱤ ᱦᱚᱲ ᱱᱚᱣᱟ ᱦᱚᱸ ᱥᱟᱞᱟᱰ ᱨᱮᱠᱚ ᱠᱩᱥᱤᱭᱟᱜ ᱜᱮᱭᱟ, ᱵᱟᱴ ᱱᱚᱣᱟ ᱫᱚ ᱥᱟᱞᱟᱰ ᱥᱟᱶ ᱥᱟᱶᱛᱮ ᱮᱴᱟᱜ ᱡᱤᱱᱤᱥ ᱨᱮᱦᱚᱸ ᱤᱭᱩᱡᱽ ᱜᱟᱱᱚᱜ ᱠᱟᱱᱟ᱾ ᱳᱠᱮ, ᱱᱚᱣᱟ ᱫᱚ ᱪᱮᱫ ᱠᱟᱱᱟ? ᱥᱟᱱᱛᱟᱲ ᱫᱚ ᱟᱹᱰᱤ ᱦᱚᱲ ᱵᱤᱞᱟᱹᱛᱤ ᱠᱚ ᱢᱮᱱᱫᱟ᱾ ᱛᱚ ᱱᱚᱣᱟ ᱫᱚ ᱦᱩᱭᱩᱜ ᱠᱟᱱᱟ ᱴᱚᱢᱮᱴᱳ, TOMATO, tomato. ᱱᱚᱣᱟ ᱫᱚ ᱵᱷᱮᱡᱤᱴᱮᱵᱚᱞᱥ ᱜᱮ ᱤᱭᱟᱹ ᱨᱮ ᱦᱩᱭᱩᱜ ᱠᱟᱱᱟ᱾ ᱟᱪᱪᱷᱟ, ᱱᱚᱣᱟ ᱫᱚ ᱠᱟᱹᱴᱤᱡ ᱯᱚᱨᱮᱧ ᱞᱟᱹᱭᱫᱟ᱾ ᱟᱨᱚ ᱛᱟᱦᱮᱱ ᱠᱟᱱ ᱜᱮᱭᱟ ᱱᱚᱣᱟ ᱥᱟᱶ ᱢᱩᱞᱤ, ᱢᱟᱱᱮ ᱨᱮᱰᱤᱥ᱾ ᱳᱠᱮ, ᱛᱟᱦᱞᱮ ᱱᱤᱛᱚᱜ ᱫᱚ ᱦᱩᱭᱱᱟ, ᱪᱚᱞᱚ ᱱᱮᱠᱥᱴ ᱜᱳᱰ ᱯᱷᱮᱢᱤᱞᱤ ᱥᱟᱶ ᱟᱯᱮ ᱠᱚ ᱥᱟᱱᱟᱢ ᱠᱚᱧ ᱩᱯᱨᱩᱢ ᱞᱮᱜᱮ᱾ ᱜᱳᱰ ᱯᱷᱮᱢᱤᱞᱤ ᱫᱚ ᱦᱩᱭᱩᱜ ᱠᱟᱱᱟ ᱱᱚᱣᱟ ᱢᱤᱫᱴᱮᱱ, ᱱᱚᱣᱟ ᱫᱚᱠᱚ ᱢᱮᱱᱫᱟ ᱥᱯᱟᱭᱱᱤ ᱜᱳᱰ, ᱜᱟᱨᱰ ᱫᱚ ᱵᱟᱝ᱾ ᱟᱹᱰᱤ ᱦᱚᱲ ᱱᱚᱣᱟ ᱠᱚ ᱢᱮᱱᱟ, ᱱᱚᱣᱟ ᱡᱮᱢᱚᱱ ᱦᱩᱭᱩᱜ ᱠᱟᱱᱟ ᱠᱟᱨᱮᱞᱟ, ᱠᱟᱨᱮᱞᱟ ᱫᱚᱠᱚ ᱢᱮᱱᱫᱟ bitter gourd, okay, bitter gourd, but gourd ᱫᱚ ᱵᱟᱝ ᱠᱟᱱᱟ, ᱮᱠᱪᱩᱭᱮᱞᱤ ᱦᱩᱭᱩᱜ ᱠᱟᱱᱟ ᱵᱤᱴᱟᱨ ᱜᱳᱰ, ᱵᱤᱴᱟᱨ ᱜᱳᱰ, ᱠᱟᱨᱮᱞᱟ, ᱠᱚᱨᱚᱞᱟ, ᱵᱤᱴᱟᱨ ᱜᱳᱰ᱾ ᱟᱨ ᱱᱚᱣᱟ ᱫᱚ ᱦᱩᱭᱩᱜ ᱠᱟᱱᱟ ᱥᱯᱟᱭᱱᱤ ᱜᱳᱰ, ᱚᱱᱟ ᱫᱚ ᱦᱟᱲᱦᱟᱫ ᱜᱮᱛᱮ, ᱵᱤᱴᱟᱨ ᱜᱮᱛᱮ, ᱱᱚᱣᱟ ᱫᱚ ᱵᱤᱴᱟᱨ ᱜᱳᱰ ᱠᱚ ᱢᱮᱱᱫᱟ᱾ ᱟᱨ ᱱᱚᱣᱟ ᱫᱚ ᱵᱚᱰᱤ ᱨᱮ ᱡᱮ ᱱᱚᱣᱟ ᱫᱚ ᱪᱮᱫ ᱠᱟᱱᱟ? ᱱᱚᱣᱟ ᱫᱚ ᱦᱩᱭᱩᱜ ᱠᱟᱱᱟ ᱠᱟᱠᱨᱳᱞ᱾ ᱠᱟᱠᱨᱳᱞ ᱪᱮᱛᱟᱱ ᱨᱮ ᱱᱚᱝᱠᱟ ᱱᱚᱰᱮ ᱥᱯᱟᱭᱱᱤ, ᱥᱯᱟᱭᱱᱤ ᱢᱟᱱᱮ ᱡᱟᱥᱴ ᱯᱩᱥᱨᱤ ᱯᱩᱥᱨᱤ ᱡᱟᱦᱟᱸ just up and down, up and down ᱢᱤᱫᱴᱮᱱ ᱛᱟᱦᱮᱱ ᱠᱟᱱᱟ, ᱨᱟᱜᱮᱰ ᱥᱟᱨᱯᱷᱮᱥ, ᱤᱱᱟᱹ ᱠᱷᱟᱹᱛᱤᱨ ᱱᱚᱣᱟ ᱫᱚᱠᱚ ᱢᱮᱱᱫᱟ ᱥᱯᱟᱭᱱᱤ ᱜᱳᱰ᱾ ᱱᱮᱠᱥᱴ ᱜᱳᱰ ᱯᱷᱮᱢᱤᱞᱤ ᱨᱮᱱᱟᱜ ᱱᱚᱣᱟ ᱫᱚ ᱦᱩᱭᱩᱜ ᱠᱟᱱᱟ ᱠᱩᱸᱫᱽᱨᱤ᱾ ᱳᱠᱮ, ᱠᱩᱸᱫᱽᱨᱤ, ᱠᱩᱸᱫᱽᱨᱤ ᱫᱚᱠᱚ ᱢᱮᱱᱫᱟ ᱟᱭᱵᱷᱤ ᱜᱳᱰ, IVY, ivy gourd. Okay, ivy gourd. ᱱᱚᱣᱟ ᱦᱚᱸ ᱜᱳᱰ ᱯᱷᱮᱢᱤᱞᱤ ᱠᱟᱱᱟ, ᱩᱨᱩᱢᱮᱫ ᱜᱮᱭᱟ ᱵᱚᱱ, ᱱᱚᱣᱟ ᱫᱚ ᱦᱩᱭᱩᱜ ᱠᱟᱱᱟ ᱞᱚᱣᱠᱤ, ᱞᱟᱣ ᱥᱮ ᱦᱚᱛᱚᱫ᱾ ᱱᱚᱣᱟ ᱫᱚᱠᱚ ᱢᱮᱱᱫᱟ bottle gourd, bottle, simply BOTTLE, bottle, GOURD, bottle gourd. ᱱᱚᱣᱟ ᱦᱚᱸ ᱜᱳᱰ ᱯᱷᱮᱢᱤᱞᱤ ᱠᱟᱱᱟ᱾ ᱱᱚᱣᱟ ᱫᱚ ᱪᱮᱫ ᱠᱟᱱᱟ? ᱱᱚᱣᱟ ᱪᱮᱛᱟᱱ ᱨᱮ ᱵᱚᱰᱤ ᱨᱮ ᱢᱤᱫᱴᱟᱝ ᱨᱤᱡᱽ ᱞᱮᱠᱟ ᱢᱮᱱᱟᱜᱼᱟ᱾ ᱨᱤᱡᱽ ᱢᱟᱱᱮ ᱦᱩᱭᱩᱜ ᱠᱟᱱᱟ ᱵᱟᱨᱭᱟ ᱥᱟᱨᱯᱷᱮᱥ ᱡᱚᱠᱷᱚᱱ ᱴᱟᱪᱚᱜ ᱠᱟᱱᱟ ᱟᱨ ᱛᱟᱞᱟ ᱨᱮᱱᱟᱜ ᱥᱟᱨᱯᱷᱮᱥ ᱡᱚᱠᱷᱚᱱ ᱠᱟᱹᱴᱤᱡ ᱪᱮᱛᱟᱱ ᱥᱮᱫ ᱨᱟᱠᱟᱵ ᱠᱟᱱᱟ, ᱚᱱᱠᱟᱱᱟᱜ ᱡᱟᱭᱜᱟ ᱫᱚ ᱨᱤᱡᱽ ᱠᱚ ᱢᱮᱱᱟ᱾ ᱱᱚᱨᱢᱟᱞᱤ ᱨᱤᱡᱽ ᱠᱟᱛᱷᱟ ᱢᱟᱱᱮ ᱜᱮ ᱚᱱᱠᱟ ᱜᱮ ᱵᱟᱨᱭᱟ ᱯᱞᱮᱱ ᱥᱟᱨᱯᱷᱮᱥ ᱛᱟᱞᱟᱨᱮ ᱡᱚᱠᱷᱚᱱ ᱠᱟᱹᱴᱤᱡ ᱪᱮᱛᱟᱱ ᱢᱤᱫᱴᱮᱱ ᱤᱭᱟᱹ ᱞᱮᱠᱟ ᱛᱮᱭᱟᱨᱚᱜ ᱠᱟᱱᱟ, ᱢᱤᱱᱥ ᱢᱤᱫᱴᱮᱱ ᱟᱯᱨᱟᱭᱤᱡᱽᱰ ᱯᱚᱡᱤᱥᱚᱱ ᱤᱭᱟᱹ ᱛᱟᱦᱮᱱ ᱠᱟᱱᱟ, ᱢᱤᱫᱴᱮᱱ ᱞᱟᱭᱤᱱ ᱞᱮᱠᱟ ᱡᱟᱦᱟᱸ ᱠᱤᱪᱷᱩ, ᱚᱱᱟ ᱫᱚ ᱨᱤᱡᱽ ᱠᱚ ᱢᱮᱱᱫᱟ᱾ ᱛᱚ ᱡᱮᱦᱮᱛᱩ ᱱᱚᱣᱟ ᱥᱚᱵᱽᱡᱤ ᱨᱮ ᱱᱚᱝᱠᱟ ᱟᱹᱰᱤ ᱜᱟᱱ ᱨᱤᱡᱮᱥ ᱢᱮᱱᱟᱜᱼᱟ, ᱤᱱᱟᱹ ᱠᱷᱟᱹᱛᱤᱨ ᱱᱚᱣᱟ ᱫᱚ ᱦᱩᱭᱱᱟ ᱨᱤᱡᱽ ᱜᱚᱰ᱾ ᱟᱨ ᱱᱚᱝᱠᱟᱱᱟᱜ ᱜᱮ ᱟᱨ ᱢᱤᱫᱴᱟᱝ ᱜᱚᱰ ᱛᱟᱦᱮᱱ ᱠᱟᱱᱟ, ᱡᱟᱦᱟᱸ ᱫᱚ ᱟᱹᱰᱤ ᱦᱚᱲ ᱪᱚᱯᱟ ᱞᱮᱠᱟ ᱵᱚᱱ ᱵᱮᱵᱚᱦᱟᱨ ᱫᱟ, ᱡᱷᱤᱸᱜᱟᱹ ᱪᱚᱯᱟ ᱠᱚ ᱢᱮᱱᱫᱟ᱾ ᱛᱚ ᱚᱱᱟ ᱪᱚᱯᱟ ᱡᱤᱱᱤᱥ ᱡᱟᱦᱟᱸ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱯᱚᱞᱛᱟ ᱡᱷᱤᱸᱜᱟᱹ ᱡᱟᱦᱟᱸ ᱠᱟᱱᱟ, ᱚᱱᱟ ᱫᱚ ᱦᱩᱭᱱᱟ ᱥᱯᱚᱧᱡᱽ ᱜᱚᱰ᱾ ᱥᱯᱚᱧᱡᱽ, ᱱᱚᱣᱟ ᱫᱚ ᱦᱩᱭᱱᱟ ᱨᱤᱡᱽ ᱜᱚᱰ ᱟᱨ ᱚᱱᱟ ᱫᱚ ᱦᱩᱭᱱᱟ ᱥᱯᱚᱧᱡᱽ ᱜᱚᱰ᱾ ᱱᱤᱛᱚᱜ ᱫᱚ ᱤᱧ ᱴᱷᱮᱱ ᱚᱱᱟ ᱥᱚᱵᱽᱡᱤ ᱫᱚ ᱵᱟᱹᱱᱩᱜᱼᱟ, ᱵᱟᱴ ᱠᱞᱤᱭᱟᱨ ᱞᱟᱹᱜᱤᱫ ᱤᱧ ᱞᱟᱹᱭ ᱠᱮᱜᱼᱟ, ridge gourd and sponge gourd. ᱱᱤᱭᱟᱹ ᱛᱟᱭᱱᱚᱢ ᱫᱚᱧ ᱮᱦᱚᱵ ᱞᱮᱜᱮ ᱵᱤᱱᱥ ᱯᱷᱮᱢᱤᱞᱤ᱾ ᱱᱤᱛᱚᱜ ᱫᱚ ᱵᱤᱱᱥ ᱞᱮᱠᱟ ᱛᱮᱫᱚ, ᱳ ᱥᱚᱨᱤ, ᱟᱨ ᱢᱤᱫᱴᱟᱝ ᱢᱮᱱᱟᱜᱼᱟ ᱜᱚᱰ ᱯᱷᱮᱢᱤᱞᱤ, ᱱᱚᱣᱟᱴᱟᱜ᱾ ᱱᱚᱣᱟ ᱫᱚ ᱦᱩᱭᱩᱜ ᱠᱟᱱᱟ ᱯᱚᱭᱮᱱᱴᱮᱰ ᱜᱚᱰ᱾ ᱳᱠᱮ, ᱵᱟᱨᱭᱟ ᱥᱟᱭᱤᱰ ᱠᱟᱹᱴᱤᱡ ᱯᱚᱭᱮᱱᱴ ᱛᱟᱦᱮᱱ ᱠᱟᱱᱟ, ᱡᱮᱦᱮᱛᱩ ᱱᱚᱣᱟ ᱨᱮᱱᱟᱜ ᱧᱩᱛᱩᱢ ᱫᱚ ᱦᱩᱭᱱᱟ ᱯᱚᱭᱮᱱᱴᱮᱰ ᱜᱚᱰ, ᱢᱟᱱᱮ ᱯᱚᱴᱚᱞ᱾ ᱱᱤᱛᱚᱜ ᱫᱚ ᱯᱚᱴᱚᱞ ᱟᱨ ᱠᱩᱸᱫᱽᱨᱤ ᱚᱞᱢᱳᱥᱴ ᱥᱮᱢ ᱜᱮᱛᱤᱧᱟ ᱤᱧ ᱴᱷᱮᱱ, ᱵᱟᱴ this is ᱯᱚᱴᱚᱞ ᱥᱮ ᱯᱚᱭᱮᱱᱴᱮᱰ ᱜᱚᱨᱰ᱾ ᱤᱱᱟᱹ ᱛᱟᱭᱱᱚᱢ ᱫᱚ ᱪᱚᱞᱚ ᱞᱮᱜᱤᱭᱩᱢ ᱯᱷᱮᱢᱤᱞᱤ ᱥᱮᱫ ᱵᱚᱱ ᱪᱟᱞᱟᱣ ᱞᱮᱱ ᱜᱮ, ᱥᱮ ᱵᱤᱱᱥ ᱯᱷᱮᱢᱤᱞᱤ᱾ ᱤᱧ ᱴᱷᱮᱱ ᱱᱤᱛᱚᱜ ᱫᱚ ᱵᱟᱨ ᱨᱚᱠᱚᱢᱟᱜ ᱵᱤᱱᱥ ᱢᱮᱱᱟᱜᱼᱟ, ᱱᱚᱣᱟ ᱢᱤᱫᱴᱟᱝ ᱵᱤᱱᱥ, ᱱᱚᱣᱟ ᱢᱤᱫᱴᱟᱝ ᱵᱤᱱᱥ᱾ ᱱᱚᱣᱟ ᱫᱚ ᱦᱩᱭᱩᱜ ᱠᱟᱱᱟ ᱵᱚᱨᱵᱚᱴᱤ᱾ ᱳᱠᱮ, ᱛᱚ ᱵᱚᱨᱵᱚᱴᱤ ᱨᱮᱱᱟᱜ ᱵᱤᱱᱥ ᱴᱟᱨᱢ ᱫᱚ, ᱱᱚᱣᱟ ᱫᱚ ᱤᱱᱰᱤᱭᱟᱱ ᱴᱟᱨᱢᱥ ᱵᱟ ᱡᱟᱦᱟᱸ ᱜᱮᱠᱚ ᱵᱮᱵᱚᱦᱟᱨ ᱮᱫᱟ, ᱪᱟᱭᱱᱤᱡᱽ ᱴᱟᱨᱢᱥ, ᱢᱟᱱᱮ ᱪᱟᱭᱱᱟ ᱨᱮᱦᱚᱸ ᱱᱚᱣᱟ ᱫᱚ ᱟᱹᱰᱤ ᱠᱚᱢᱚᱱ ᱵᱷᱮᱡᱤᱴᱮᱵᱚᱞᱥ ᱠᱟᱱᱟ᱾ ᱛᱚ ᱱᱚᱣᱟ ᱫᱚᱠᱚ ᱢᱮᱱᱫᱟ ᱞᱚᱝ ᱵᱤᱱᱥ ᱥᱮ ᱭᱟᱨᱰ ᱵᱤᱱᱥ ᱥᱮ ᱥᱱᱮᱠ ᱵᱤᱱ ᱦᱚᱸᱠᱚ ᱢᱮᱱᱫᱟ, ᱞᱟᱢᱵᱟ ᱜᱮᱭᱟ ᱛᱚ ᱥᱱᱮᱠ ᱞᱮᱠᱟ᱾ ᱛᱚ snake beans, long beans, yard long bean, ᱟᱹᱰᱤ ᱨᱚᱠᱚᱢᱟᱜ ᱧᱩᱛᱩᱢ ᱛᱮᱜᱮ ᱱᱚᱣᱟ ᱵᱚᱱ ᱵᱟᱰᱟᱭ ᱮᱫᱟ᱾ ᱛᱚ this is a legume family and beans ᱦᱩᱭᱱᱟ᱾ ᱮᱱᱰ ᱱᱮᱠᱥᱴ ᱫᱚ ᱦᱩᱭᱩᱜ ᱠᱟᱱᱟ, ᱱᱚᱣᱟ ᱫᱚ ᱯᱷᱨᱮᱧᱪ ᱵᱤᱱ᱾ ᱪᱟᱣᱢᱤᱱ ᱨᱮ ᱟᱹᱰᱤ ᱵᱮᱥᱤ ᱱᱚᱣᱟ ᱠᱚ ᱤᱭᱩᱡᱟ᱾ ᱛᱚ this is the French bean, okay, French bean. ᱱᱤᱭᱟᱹ ᱛᱟᱭᱚᱢ ᱫᱚ ᱱᱚᱣᱟᱴᱟᱜ ᱯᱷᱩᱞ ᱯᱷᱚᱨᱢ ᱫᱚ ᱱᱤᱛᱚᱜ ᱫᱚ ᱵᱟᱹᱱᱩᱜᱼᱟ ᱤᱧ ᱴᱷᱮᱱ, ᱛᱚ ᱱᱚᱣᱟ ᱯᱷᱚᱨᱢ ᱛᱮ ᱢᱮᱱᱟᱜᱼᱟ᱾ ᱛᱚ ᱱᱤᱭᱟᱹ ᱫᱚ ᱦᱩᱭᱱᱟ ᱠᱚᱦᱚᱸᱰᱟ, ᱳᱠᱮ, ᱠᱟᱫᱫᱩ, ᱠᱩᱢᱲᱳ᱾ This is pumpkin, PUMPKIN, pumpkin. Next vegetable ᱫᱚ ᱤᱧ ᱴᱷᱮᱱ ᱡᱟᱦᱟᱸ ᱢᱮᱱᱟᱜᱼᱟ, ᱚᱱᱟ ᱫᱚ ᱦᱩᱭᱱᱟ ᱱᱚᱣᱟ ᱵᱷᱮᱡᱤᱴᱮᱵᱚᱞᱥ ᱞᱮᱠᱟᱛᱮ ᱵᱮᱝᱜᱟᱱ, ᱳᱠᱮ, ᱵᱮᱸᱜᱟᱲ ᱥᱮ ᱵᱨᱤᱱᱡᱟᱞ᱾ ᱱᱚᱣᱟ ᱫᱚ ᱦᱩᱭᱱᱟ ᱵᱨᱤᱱᱡᱟᱞ, BRINJAL, brinjal. Ladies finger, okay, ladies finger, ᱵᱷᱤᱱᱰᱤ ᱥᱮ ᱞᱮᱰᱤᱡ ᱯᱷᱤᱝᱜᱟᱨ᱾ ᱠᱮᱯᱥᱤᱠᱟᱢ, ᱚᱱᱤᱭᱚᱱ, ᱯᱮᱸᱭᱟᱡᱽ, ᱚᱱᱤᱭᱚᱱ᱾ ᱚᱱᱤᱭᱚᱱ ᱠᱷᱟᱱ ᱫᱚ ᱟᱞᱩ ᱦᱚᱸ ᱛᱟᱦᱮᱱ ᱜᱮᱭᱟ, ᱯᱮᱸᱭᱟᱡᱽ ᱟᱞᱩ ᱠᱚᱢᱵᱤᱱᱮᱥᱚᱱ ᱛᱟᱦᱮᱱ ᱜᱮᱭᱟ᱾ ᱟᱞᱩ ᱫᱚ ᱵᱟᱹᱱᱩᱜᱼᱟ ᱤᱧ ᱴᱷᱮᱱ, ᱵᱟᱴ ᱟᱞᱩ ᱫᱚ ᱦᱩᱭᱩᱜ ᱠᱟᱱᱟ ᱯᱚᱴᱮᱴᱳ᱾ ᱱᱤᱭᱟᱹ ᱵᱟᱫ ᱠᱟᱛᱮ ᱟᱨᱦᱚᱸ ᱢᱮᱱᱟᱜᱼᱟ ᱵᱷᱮᱡᱤᱴᱮᱵᱚᱞᱥ ᱞᱮᱠᱟᱛᱮ ᱱᱚᱣᱟ ᱢᱤᱫᱴᱮᱱ, this is garlic, okay, garlic, ᱨᱚᱥᱩᱱ, ᱳᱠᱮ, ᱨᱟᱹᱥᱩᱱ, ᱡᱟᱦᱟᱸ ᱜᱟᱨᱞᱤᱠ, ᱦᱮᱸ, ᱜᱟᱨᱞᱤᱠ᱾ ᱟᱨ ᱱᱚᱣᱟ ᱫᱚ ᱦᱩᱭᱱᱟ ᱡᱤᱱᱡᱟᱨ᱾ ᱱᱚᱣᱟ ᱫᱚ ᱪᱮᱫ ᱠᱟᱱᱟ? ᱟᱫᱟ, ᱟᱫᱨᱚᱠ, ginger. And last of all, ᱡᱟᱦᱟᱸ ᱵᱟᱝᱠᱷᱟᱱ ᱜᱮ ᱩᱛᱩ ᱨᱮᱱᱟᱜ ᱥᱣᱟᱫ ᱵᱟᱝ ᱦᱤᱡᱩᱜ ᱠᱟᱱᱟ, ᱚᱱᱟ ᱫᱚ ᱦᱩᱭᱱᱟ ᱱᱚᱣᱟ ᱠᱚ ᱡᱤᱱᱤᱥ, ᱢᱟᱹᱨᱤᱪ, ᱢᱤᱨᱪᱤ, ᱡᱟᱦᱟᱸ ᱫᱚ ᱦᱩᱭᱩᱜ ᱠᱟᱱᱟ ᱪᱤᱞᱤ᱾ ᱪᱤᱞᱤ ᱥᱯᱮᱞᱤᱝ ᱢᱤᱥᱴᱮᱠ ᱟᱞᱚᱵᱚᱱ ᱠᱚᱨᱟᱣ ᱢᱟ, CHILLI, ᱚᱱᱟ ᱫᱚ ᱦᱩᱭᱱᱟ ᱢᱤᱨᱪᱤ᱾ ᱟᱨ CHILLY ᱡᱟᱦᱟᱸ ᱦᱩᱭᱱᱟ, ᱚᱱᱟ ᱫᱚ ᱦᱩᱭᱩᱜ ᱠᱟᱱᱟ ᱴᱷᱟᱱᱰᱟ, not Y but with I. ᱛᱚ these are some of the vegetables ᱡᱟᱦᱟᱸ ᱫᱚ ᱟᱯᱮ ᱥᱟᱶ ᱤᱧ ᱰᱤᱥᱠᱟᱥ ᱠᱮᱭᱟ᱾ ᱳ, ᱟᱨ ᱢᱤᱫᱴᱟᱝ ᱯᱟᱯᱟᱭᱟ᱾ ᱳᱠᱮ, ᱱᱚᱣᱟ ᱫᱚ ᱦᱩᱭᱩᱜ ᱠᱟᱱᱟ ᱯᱟᱯᱤᱛᱟ ᱥᱮ ᱯᱟᱯᱟᱭᱟ᱾ ᱪᱚᱞᱚ, this is the end of the class. Thank you.